ᱞᱟᱵᱷᱩᱠ ᱠᱚ, ᱱᱩᱠᱩ ᱠᱚ ᱢᱮᱱᱮᱫ ᱠᱟᱱᱟ ᱡᱮ ᱟᱢ 20,000 ᱠᱟᱛᱮ ᱴᱟᱠᱟ᱾ ᱟᱵᱚᱨᱮᱱ ᱢᱩᱠᱷᱤᱭᱟᱹ ᱡᱟᱦᱟᱸᱢ ᱞᱟᱹᱭ ᱫᱟ, ᱢᱩᱠᱷᱤᱭᱟᱹ ᱯᱚᱭᱥᱟᱭ ᱠᱚᱭᱮᱫ ᱯᱮᱭᱟ ᱟᱨ ᱥᱟᱶᱛᱮ ᱣᱟᱨᱰ ᱦᱚᱸ ᱯᱚᱭᱥᱟ ᱠᱚ ᱠᱚᱠᱚᱭ ᱠᱟᱱᱟ᱾ ᱟᱪᱪᱷᱟ, ᱱᱚᱣᱟ ᱫᱚ ᱡᱚᱛᱚ ᱣᱟᱨᱰ ᱜᱮ ᱯᱚᱭᱥᱟ ᱠᱚ ᱠᱚᱠᱚᱭ ᱠᱟᱱᱟ ᱥᱮ ᱠᱷᱟᱹᱞᱤ ᱢᱩᱠᱷᱤᱭᱟᱹ ᱜᱮ ᱵᱚᱞᱮ ᱯᱚᱭᱥᱟᱭ ᱠᱚᱠᱚᱭ ᱠᱟᱱᱟ? ᱱᱤᱛᱚᱜ ᱢᱤᱫ ᱵᱟᱨ ᱠᱟᱛᱷᱟ ᱤᱧ ᱞᱟᱹᱭ ᱛᱟᱠᱚᱣᱟ᱾ ᱚᱠᱚᱭ ᱫᱚ ᱣᱟᱨᱰ ᱢᱤᱫ ᱵᱟᱨ ᱠᱚ ᱥᱟᱹᱢᱤᱞ ᱞᱮᱱᱟ ᱟᱨ ᱩᱱᱠᱩ ᱠᱚ ᱞᱟᱹᱭ ᱠᱮᱫᱟ, ᱱᱚᱣᱟ ᱫᱚᱠᱚ ᱜᱚᱴᱷᱚᱱ ᱠᱟᱫᱟ, ᱢᱩᱠᱷᱤᱭᱟᱹ ᱜᱚᱴᱷᱚᱱ ᱠᱟᱣᱟᱫ ᱠᱚᱣᱟ᱾ ᱟᱵᱚᱨᱮᱱ ᱢᱩᱠᱷᱤᱭᱟᱹ ᱫᱚ, ᱢᱩᱠᱷᱤᱭᱟᱹ ᱧᱩᱛᱩᱢ ᱫᱚ ᱪᱮᱫ? ᱟᱵᱚᱨᱮᱱ ᱢᱩᱠᱷᱤᱭᱟᱹᱣᱟᱜ ᱧᱩᱛᱩᱢ ᱫᱚ ᱠᱟᱱᱟ ᱚᱱᱤᱛᱟ ᱦᱟᱸᱥᱫᱟ᱾ ᱩᱱᱤ ᱫᱚ ᱵᱷᱚᱜᱚᱛ ᱨᱮ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱞᱮᱫ ᱯᱮᱭᱟ ᱡᱮ ᱵᱚᱞᱮ ᱡᱷᱟᱲᱠᱷᱚᱸᱰ ᱯᱚᱱᱚᱛ ᱨᱮᱱᱟᱜ ᱯᱟᱠᱩᱲ ᱰᱤᱥᱴᱨᱤᱠᱴ ᱨᱮᱱᱟᱜ ᱡᱟᱦᱟᱸ ᱫᱚ ᱢᱚᱦᱮᱥᱯᱩᱨ ᱯᱨᱚᱠᱷᱚᱸᱰ ᱨᱮᱱᱟᱜ ᱪᱟᱠᱩᱫᱟᱨᱟ ᱯᱚᱧᱪᱟᱭᱮᱛ ᱨᱮᱱᱟᱜ ᱡᱟᱦᱟᱸ ᱫᱚ ᱜᱷᱚᱴᱚᱱᱟᱧ ᱞᱟᱹᱭᱟᱫ ᱯᱮ ᱛᱟᱦᱮᱱᱟ ᱡᱮ ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱯᱨᱚᱛᱤᱴᱤ ᱟᱵᱟᱥ ᱡᱳᱡᱚᱱᱟ ᱡᱟᱦᱟᱸ ᱦᱚᱲ ᱠᱚ ᱧᱟᱢᱮ ᱠᱟᱱᱟ, ᱚᱱᱟ ᱚᱲᱟᱜ ᱧᱩᱛᱩᱢ ᱛᱮ, ᱱᱟᱦᱟᱜ ᱚᱱᱟ ᱚᱲᱟᱜ ᱧᱩᱛᱩᱢ ᱛᱮ ᱱᱟᱜ ᱯᱚᱭᱥᱟ ᱧᱟᱢ ᱞᱟᱹᱜᱤᱫ ᱛᱮ 20,000 ᱴᱟᱠᱟ ᱠᱟᱛᱮ ᱢᱩᱠᱷᱤᱭᱟᱹ ᱴᱷᱮᱱ ᱡᱚᱢᱟᱭ ᱦᱩᱭᱩᱜ ᱠᱟᱱᱟ ᱥᱮ ᱠᱚᱭᱮᱫ ᱠᱚᱣᱟ, ᱱᱚᱝᱠᱟᱧ ᱞᱟᱹᱭᱟᱫ ᱯᱮ ᱛᱟᱦᱮᱱᱟ᱾ ᱛᱚ ᱭᱟᱨ ᱜᱟᱛᱮ ᱠᱚ, ᱱᱚᱜᱼᱚᱭ ᱡᱮ ᱵᱷᱤᱰᱤᱭᱳ ᱢᱮᱱᱟᱜᱼᱟ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ᱾ ᱦᱮᱸ ᱜᱟᱛᱮ ᱠᱚ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱚᱞᱮ ᱩᱱᱤ ᱡᱟᱦᱟᱸᱭ ᱢᱩᱠᱷᱤᱭᱟᱹᱣᱟᱜ ᱠᱟᱛᱷᱟᱧ ᱞᱟᱹᱭᱟᱫ ᱯᱮ ᱛᱟᱦᱮᱱᱟ, ᱡᱟᱦᱟᱸᱭ ᱫᱚ ᱚᱸᱰᱮᱱᱤᱡ ᱢᱩᱠᱷᱤᱭᱟᱹ, ᱪᱟᱠᱩᱫᱟᱨᱟ ᱯᱚᱧᱪᱟᱭᱮᱛ ᱨᱮᱱ ᱡᱟᱦᱟᱸᱭ ᱢᱩᱠᱷᱤᱭᱟᱹ ᱠᱟᱱᱟᱭ ᱚᱱᱤᱛᱟ ᱦᱟᱸᱥᱫᱟ, ᱟᱨ ᱱᱟᱦᱟᱜ ᱟᱡᱨᱮᱱ ᱡᱟᱦᱟᱸᱭ ᱚᱲᱟᱜ ᱨᱮᱱ ᱦᱚᱲ, ᱵᱟᱵᱟ ᱦᱚᱲ ᱵᱚᱱ ᱢᱮᱱ ᱫᱟᱲᱮᱭᱟᱜᱼᱟ, ᱛᱚ ᱟᱡᱨᱮᱱ ᱚᱲᱟᱜ ᱨᱮᱱ ᱦᱚᱲ ᱜᱚᱱᱮᱥ ᱵᱷᱚᱜᱚᱛ᱾ ᱦᱮᱸ ᱜᱟᱛᱮ ᱠᱚ, ᱡᱟᱦᱟᱸᱭ ᱢᱩᱠᱷᱤᱭᱟᱹᱣᱟᱜ ᱠᱟᱛᱷᱟᱧ ᱞᱟᱹᱭᱟᱫ ᱯᱮ ᱛᱟᱦᱮᱱᱟ ᱚᱱᱤᱛᱟ ᱦᱟᱸᱥᱫᱟ, ᱜᱚᱱᱮᱥ ᱵᱷᱚᱜᱚᱛᱟᱜ ᱠᱟᱛᱷᱟᱧ ᱞᱟᱹᱭᱟᱫ ᱯᱮ ᱛᱟᱦᱮᱱᱟ᱾ ᱛᱚ ᱱᱩᱠᱤᱱ ᱜᱮ ᱟᱵᱚᱨᱮᱱ ᱜᱮ ᱢᱤᱫᱴᱮᱡ ᱵᱚᱭᱦᱟ ᱪᱟᱞᱟᱣ ᱞᱮᱱᱟ ᱩᱱᱠᱤᱱ ᱴᱷᱮᱡ, ᱩᱱᱠᱤᱱᱟᱜ ᱚᱲᱟᱜ ᱨᱮ, ᱩᱱᱠᱤᱱᱟᱜ ᱚᱲᱟᱜ ᱨᱮ ᱪᱟᱞᱟᱣ ᱠᱟᱛᱮ ᱱᱟᱦᱟᱜ ᱩᱱᱠᱤᱱᱟᱜ ᱴᱷᱮᱡ ᱠᱩᱠᱞᱤ ᱫᱚᱦᱚ ᱞᱮᱫᱟ ᱥᱟᱹᱨᱤ ᱥᱮ ᱱᱟᱥᱮ ᱡᱮ ᱯᱚᱭᱥᱟ ᱵᱮᱱ ᱦᱟᱛᱮᱫ ᱠᱟᱱᱟ ᱥᱮ ᱡᱟᱦᱟᱸ ᱫᱚ 1,000 ᱴᱟᱠᱟ ᱠᱟᱛᱮ ᱧᱟᱢᱚᱜᱚᱜ ᱠᱟᱱᱟ, ᱚᱱᱟ ᱯᱚᱭᱥᱟ ᱦᱚᱸ ᱠᱷᱚᱡ ᱦᱚᱸ ᱵᱮᱱ ᱠᱚᱭᱮᱫ ᱠᱚᱣᱟ᱾ ᱱᱚᱣᱟ ᱠᱚ ᱵᱟᱨᱮᱛᱮ ᱠᱤᱪᱷᱩ ᱵᱚᱭᱟᱱ ᱠᱤᱱ ᱮᱢ ᱟᱠᱟᱫᱼᱟ ᱩᱱᱠᱤᱱ, ᱥᱮ ᱠᱩᱠᱞᱤ ᱫᱚᱦᱚ ᱞᱮᱫᱟ ᱩᱱᱠᱤᱱ ᱴᱷᱮᱡ ᱟᱨ ᱵᱚᱭᱟᱱ ᱠᱤᱱ ᱮᱢ ᱟᱠᱟᱫᱼᱟ᱾ ᱛᱚ ᱪᱮᱫ ᱠᱚ ᱵᱚᱭᱟᱱ ᱠᱤᱱ ᱮᱢ ᱞᱮᱫᱟ, ᱛᱚ ᱛᱮᱦᱮᱧᱟᱜ ᱵᱷᱤᱰᱤᱭᱳ ᱨᱮᱫᱚ ᱱᱚᱣᱟ ᱵᱚᱱ ᱵᱟᱲᱟᱭᱟ᱾ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱱᱩᱠᱩ ᱠᱚ ᱢᱮᱱᱮᱫ ᱠᱟᱱᱟ ᱡᱮ ᱟᱢ 20,000 ᱠᱟᱛᱮ ᱴᱟᱠᱟᱢ ᱦᱟᱛᱟᱣ ᱮᱫᱟ᱾ ᱟᱫᱚ ᱱᱚᱣᱟ ᱫᱚ ᱪᱮᱫ ᱥᱟᱹᱨᱤ ᱠᱟᱱᱟ ᱥᱮ ᱟᱹᱣᱲᱤ ᱜᱮ ᱟᱢ ᱪᱮᱛᱟᱱ ᱨᱮ ᱱᱚᱝᱠᱟᱱᱟᱜ ᱟᱨᱳᱯ ᱠᱚ ᱞᱟᱜᱟᱣ ᱮᱫᱟ? 20,000 ᱴᱟᱠᱟ ᱫᱚ ᱛᱤᱥ ᱦᱚᱸ ᱵᱟᱞᱮ ᱨᱚᱲ ᱠᱟᱫᱟ ᱥᱮ ᱵᱟᱹᱧ ᱠᱚᱭ ᱠᱟᱜ ᱠᱚᱣᱟ, ᱟᱨ ᱵᱟᱹᱞᱤᱧ ᱦᱟᱛᱟᱣ ᱠᱟᱫᱟ ᱱᱤᱛ ᱦᱟᱹᱵᱤᱡ ᱜᱮ ᱡᱟᱦᱟᱱᱟᱜ ᱞᱟᱹᱜᱤᱫ ᱛᱮᱜᱮ᱾ ᱚᱱᱟ ᱫᱚ ᱟᱹᱣᱲᱤ ᱛᱮᱠᱚ ᱦᱚᱲ ᱠᱚ ᱥᱟᱫᱤᱥ ᱠᱟᱫᱟ ᱡᱮ ᱱᱩᱠᱤᱱ ᱢᱟᱱᱮ ᱪᱮᱫᱟᱜ ᱢᱩᱠᱷᱤᱭᱟᱹ ᱦᱮᱱᱟᱭᱟ, ᱱᱩᱭ ᱚᱪᱚᱜᱮ ᱞᱟᱹᱜᱤᱫ ᱛᱮ ᱥᱟᱫᱤᱥ ᱠᱚ ᱵᱮᱱᱟᱣ ᱠᱟᱫᱟ᱾ ᱵᱚᱞᱮ ᱟᱢ ᱚᱪᱚᱜ ᱢᱮ ᱨᱮᱭᱟᱜ ᱱᱚᱣᱟ ᱠᱚ ᱠᱩᱨᱩᱢᱩᱴᱩᱭᱮᱫᱟ᱾ ᱟᱨ ᱱᱚᱣᱟ ᱫᱚ ᱟᱹᱣᱲᱤᱭᱟᱜ ᱠᱟᱱᱟ? ᱟᱹᱣᱲᱤᱱᱟᱜ ᱠᱟᱱᱟ᱾ ᱦᱮᱸ᱾ ᱟᱨ ᱱᱚᱣᱟ ᱚᱠᱚᱭ ᱠᱚ ᱱᱚᱝᱠᱟ ᱠᱚ ᱟᱢ ᱪᱮᱛᱟᱱ ᱨᱮ ᱱᱚᱝᱠᱟᱱᱟᱜ ᱟᱨᱳᱯ ᱠᱚ ᱞᱟᱜᱟᱣ ᱮᱫᱟ, ᱩᱱᱠᱩ ᱠᱚᱣᱟᱜ ᱧᱩᱛᱩᱢ? ᱯᱨᱚᱛᱷᱚᱢ ᱱᱚᱢᱵᱚᱨ ᱫᱚ ᱦᱮᱱᱟᱭᱟ ᱱᱚᱡᱨᱩᱞ ᱢᱤᱭᱟ᱾ ᱱᱚᱡᱨᱩᱞ ᱢᱤᱭᱟ᱾ ᱦᱮᱸ᱾ ᱟᱨ ᱤᱱᱟᱹ ᱠᱟᱛᱮ ᱚᱠᱚᱭ? ᱤᱥᱠᱮ ᱵᱟᱫ ᱦᱮᱱᱟᱭᱟ ᱡᱚᱦᱚᱱ ᱦᱮᱢᱵᱨᱚᱢ, ᱦᱮᱸ᱾ ᱡᱚᱦᱚᱱ ᱢᱩᱨᱢᱩ, ᱨᱟᱡᱤᱱ ᱢᱩᱨᱢᱩ, ᱯᱨᱮᱢ ᱦᱮᱢᱵᱨᱚᱢ, ᱟᱨ ᱦᱮᱱᱟᱜ ᱠᱚᱣᱟ ᱥᱚᱸᱜᱮ ᱛᱮ᱾ ᱟᱨ ᱢᱮᱱᱟᱭᱟ ᱢᱤᱫᱴᱮᱡ ᱵᱤᱥᱠᱩᱴᱤᱭᱟᱹ ᱨᱮᱱ ᱯᱮᱴᱮᱨ, ᱯᱮᱴᱮᱨ᱾ ᱟᱪᱪᱷᱟ, ᱱᱚᱣᱟ ᱢᱟᱭᱟ ᱭᱳᱡᱽᱱᱟ ᱥᱮ ᱱᱚᱣᱟ ᱵᱨᱤᱫᱽᱫᱷᱟ ᱯᱮᱱᱥᱚᱱ, ᱱᱚᱣᱟ ᱨᱮᱦᱚᱸ ᱵᱚᱞᱮ ᱯᱚᱭᱥᱟᱢ ᱦᱟᱛᱟᱣ ᱮᱫᱟ, ᱱᱚᱝᱠᱟᱱᱟᱜ ᱠᱟᱛᱷᱟ? ᱵᱟᱝ, ᱱᱚᱣᱟ ᱫᱚ ᱠᱷᱟᱹᱞᱤ ᱮᱲᱮ ᱠᱟᱛᱷᱟ ᱠᱚ ᱞᱟᱹᱭ ᱮᱫᱟ᱾ ᱱᱤᱛ ᱦᱟᱹᱵᱤᱡ ᱦᱚᱸ 1 ᱴᱟᱠᱟ ᱵᱟᱹᱧ ᱦᱟᱛᱟᱣ ᱠᱟᱫᱟ ᱚᱱᱟ ᱢᱟᱭᱟ ᱭᱳᱡᱽᱱᱟ ᱨᱮᱱᱟᱜ᱾ ᱟᱨ ᱥᱮ ᱵᱟᱹᱧ ᱠᱚᱭ ᱠᱟᱜ ᱠᱚᱣᱟ, ᱠᱷᱟᱹᱞᱤ ᱟᱯᱱᱟᱨ ᱛᱮ ᱚᱸᱰᱮ ᱫᱚ ᱥᱟᱭᱤᱱ ᱦᱚᱸ ᱵᱟᱝ ᱞᱟᱜᱟᱜᱼᱟ ᱢᱩᱠᱷᱤᱭᱟᱹᱣᱟᱜ, ᱪᱮᱫ ᱦᱚᱸ ᱵᱟᱝ ᱞᱟᱜᱟᱣ ᱠᱟᱱᱟ᱾ ᱚᱸᱰᱮ ᱠᱚ ᱚᱱᱞᱟᱭᱤᱱ ᱦᱚᱪᱚ ᱠᱮᱫᱟ ᱟᱨ 1 ᱦᱟᱯᱛᱟ 2 ᱦᱟᱯᱛᱟ ᱵᱟᱫ ᱯᱚᱭᱥᱟ ᱵᱚᱞᱚᱭᱮᱱᱟ, ᱟᱠᱚ ᱠᱚ ᱪᱷᱟᱰᱟᱣ ᱠᱮᱫᱟ᱾ ᱱᱚᱣᱟ ᱫᱚ ᱮᱲᱮ ᱠᱚ ᱨᱚᱲ ᱮᱫᱟ ᱦᱚᱲ᱾ 1 ᱴᱟᱠᱟ ᱦᱚᱸ ᱵᱟᱹᱞᱤᱧ ᱦᱟᱛᱟᱣ ᱠᱟᱫᱟ᱾ ᱟᱪᱪᱷᱟ, ᱱᱚᱣᱟ ᱦᱚᱸᱠᱚ ᱢᱮᱱᱫᱟ ᱡᱮ ᱠᱟᱹᱢᱤ ᱫᱚ ᱟᱢ ᱫᱚ ᱵᱟᱢ ᱠᱟᱹᱢᱤᱭᱮᱫᱟ, ᱱᱩᱭ ᱜᱮ ᱮᱱᱛᱮ ᱟᱢᱨᱮᱱ ᱚᱠᱚᱭ ᱵᱟᱵᱟ ᱦᱚᱲ ᱠᱟᱱᱟᱭ, ᱱᱩᱭ ᱜᱮ ᱠᱟᱹᱢᱤᱭᱮᱫᱟ᱾ ᱪᱮᱫ ᱠᱟᱹᱢᱤ ᱢᱟᱱᱮ? ᱚᱠᱟ ᱦᱟᱥᱛᱟᱠᱪᱷᱟᱨ ᱮᱢᱟᱱ, ᱱᱚᱣᱟ ᱠᱚ ᱩᱱᱤ ᱜᱮ ᱠᱟᱹᱢᱤᱭᱮᱫᱟ, ᱟᱨ ᱚᱠᱟ ᱯᱚᱭᱥᱟ ᱠᱚᱭ ᱦᱚᱸ ᱱᱚᱝᱠᱟᱱᱟᱜ ᱠᱚ ᱟᱨᱳᱯ ᱠᱚ ᱞᱟᱜᱟᱣᱫᱟ᱾ ᱵᱟᱝ, ᱱᱚᱣᱟ ᱫᱚ ᱮᱲᱮ ᱠᱟᱱᱟ᱾ ᱪᱮᱫᱟᱜ ᱠᱤ ᱢᱟᱱ ᱞᱤᱭᱟ ᱚᱲᱟᱜ ᱨᱮ ᱤᱧ ᱵᱟᱹᱧ ᱛᱟᱦᱮᱱᱟ, ᱚᱠᱟ ᱡᱚᱠᱷᱚᱱ ᱟᱫᱷᱟᱨ ᱠᱟᱨᱰ ᱠᱚ ᱟᱹᱜᱩᱭᱮᱫᱟ, ᱟᱹᱰᱤ ᱥᱟᱺᱜᱤᱧ ᱥᱟᱺᱜᱤᱧ ᱨᱮᱱ ᱦᱚᱲ ᱠᱚ ᱦᱤᱡᱩᱜ ᱠᱟᱱᱟ ᱟᱫᱷᱟᱨ ᱠᱟᱨᱰ ᱡᱟᱦᱟᱱᱟᱜ ᱯᱷᱟᱨᱚᱢ ᱞᱟᱹᱜᱤᱫ, ᱛᱚ ᱤᱧ ᱵᱟᱹᱧ ᱛᱟᱦᱮᱱ ᱠᱟᱱᱟ, ᱛᱚ ᱱᱩᱭ ᱥᱟᱹᱱᱤᱭᱮᱫ ᱜᱮᱭᱟ ᱵᱚᱞᱮ᱾ ᱟᱢᱟᱜ ᱧᱩᱛᱩᱢ ᱛᱮᱜᱮ ᱥᱟᱭᱤᱱ ᱫᱟ? ᱦᱮᱸ᱾ ᱦᱚᱸ᱾ ᱚᱱᱟ ᱫᱚ ᱜᱟᱹᱞᱛᱤ ᱛᱚ ᱵᱟᱹᱱᱩᱜᱼᱟ᱾ ᱜᱟᱹᱞᱛᱤ ᱢᱟ ᱮᱱᱛᱮ, ᱢᱮᱱᱠᱷᱟᱱ ᱟᱢᱟᱜ, ᱟᱭᱟᱜ ᱧᱩᱛᱩᱢ ᱫᱚ ᱵᱟᱭ ᱥᱟᱭᱤᱱ ᱚᱱᱟ ᱫᱚ ᱥᱟᱭᱤᱱ ᱫᱚ ᱢᱮᱱᱠᱷᱟᱱ ᱟᱢ ᱜᱮ, ᱥᱟᱭᱤᱱ ᱫᱚ ᱟᱢ ᱜᱮ ᱡᱟᱹᱨᱩᱲ ᱠᱟᱱᱟ᱾ ᱵᱞᱚᱠ ᱨᱮᱱᱟᱜ ᱥᱟᱢᱟᱱ ᱡᱤᱛᱱᱟ ᱢᱮᱱᱟᱜᱼᱟ ᱠᱟᱹᱢᱤ ᱨᱮᱱᱟᱜ, ᱚᱱᱟ ᱛᱚ ᱵᱟᱭ ᱥᱟᱭᱤᱱ ᱫᱟ ᱩᱱᱤ, ᱠᱷᱟᱹᱞᱤ ᱤᱧ ᱜᱤᱧ ᱥᱟᱭᱤᱱ ᱫᱟ᱾ ᱩᱱᱤ ᱫᱚ ᱵᱟᱭ ᱠᱟᱹᱢᱤᱭᱮᱫᱟ ᱚᱱᱟ ᱫᱚ᱾ ᱱᱚᱣᱟ ᱠᱚ ᱡᱮᱥᱮ ᱟᱫᱷᱟᱨ ᱠᱟᱨᱰ ᱦᱮᱱᱟᱜᱼᱟ, ᱡᱮᱥᱮ ᱡᱟᱦᱟᱱᱟᱜ ᱜᱮ, ᱢᱟᱱᱮ, ᱚᱱᱟ ᱠᱚᱫᱚ ᱵᱟᱹᱧ ᱛᱟᱦᱮᱱ ᱠᱷᱟᱡ ᱫᱚᱭ ᱥᱟᱭᱤᱱᱮᱫ ᱜᱮᱭᱟ᱾ ᱱᱚᱣᱟ ᱠᱚᱫᱚ ᱥᱟᱭᱤᱱᱮᱫ ᱜᱮᱭᱟ᱾ ᱟᱫᱚ ᱢᱤᱫ ᱞᱮᱠᱟᱛᱮ ᱢᱟ ᱟᱢᱟᱜ ᱥᱟᱭᱤᱱ ᱜᱮ ᱦᱩᱭᱩᱜ ᱡᱟᱹᱨᱩᱲ ᱠᱟᱱᱟ᱾ ᱟᱫᱚ ᱟᱢᱟᱜ ᱧᱩᱛᱩᱢ ᱛᱮ ᱩᱱᱤ ᱥᱟᱭᱤᱱ ᱫᱟ, ᱱᱚᱣᱟ ᱫᱚ ᱪᱮᱫ ᱞᱮᱠᱟ? ᱢᱟᱱ ᱞᱤᱭᱟ ᱱᱤᱛ ᱣᱟᱨᱰ ᱠᱚ ᱥᱮ ᱡᱟᱦᱟᱸᱭ ᱜᱮ ᱦᱮᱱᱟᱜ ᱠᱚᱣᱟ, ᱡᱟᱦᱟᱸ ᱨᱮᱱ ᱢᱩᱠᱷᱤᱭᱟᱹ ᱜᱮ ᱦᱮᱱᱟᱜ ᱠᱚᱣᱟ, ᱛᱚ ᱜᱚᱜᱚ ᱦᱚᱲᱮ ᱢᱩᱠᱷᱤᱭᱟᱹ ᱠᱟᱱᱟ, ᱛᱚ ᱩᱱᱤ ᱵᱟᱵᱟ ᱦᱚᱲᱮ ᱥᱟᱭᱤᱱ ᱫᱟ ᱥᱮ ᱵᱟᱝ? ᱚᱱᱟ ᱢᱟᱱ ᱞᱤᱭᱟ ᱡᱟᱦᱟᱸᱭᱟᱜ ᱦᱚᱲᱟᱜ ᱠᱟᱜᱚᱡᱽ ᱯᱚᱛᱨᱚ ᱨᱮ ᱩᱱᱤ ᱦᱚᱸᱛᱚᱭ ᱥᱟᱭᱤᱱ ᱫᱟ᱾ ᱛᱚ ᱩᱱᱤᱭᱟᱜ ᱢᱟᱱᱮ ᱩᱱᱤ ᱵᱟᱭ ᱛᱟᱦᱮᱱ ᱠᱷᱟᱡ ᱫᱚ ᱵᱟᱭ ᱥᱟᱭᱤᱱ ᱫᱟᱲᱮᱭᱟᱜᱼᱟ ᱵᱟᱵᱟ ᱦᱚᱲ ᱫᱚ᱾ ᱟᱫᱚ ᱢᱤᱫ ᱫᱚ ᱢᱩᱠᱷᱤᱭᱟᱹᱣᱟᱜ ᱠᱟᱹᱢᱤ ᱠᱟᱱ ᱜᱮᱭᱟ ᱟᱥᱚᱞ ᱫᱚ ᱱᱚᱣᱟ ᱠᱚ᱾ ᱟᱹᱠᱷᱤᱨ ᱢᱩᱠᱷᱤᱭᱟᱹᱣᱟᱜ ᱠᱟᱱ ᱵᱟᱲᱟᱭ ᱜᱤᱭᱟᱹᱧ, ᱢᱩᱠᱷᱤᱭᱟᱹᱣᱟᱜ ᱠᱟᱱ ᱜᱮᱭᱟ ᱥᱟᱭᱤᱱ᱾ ᱛᱚ 1 ᱜᱷᱚᱱᱴᱟ ᱠᱷᱟᱹᱛᱤᱨ ᱢᱟᱱ ᱞᱤᱭᱟ ᱤᱧ ᱚᱠᱟ ᱨᱮ ᱦᱤᱱᱟᱹᱧᱟ, ᱛᱤᱱ ᱨᱤᱧ ᱦᱤᱡᱩᱜᱼᱟ, ᱵᱟᱹᱧ ᱦᱤᱡᱩᱜᱼᱟ, ᱟᱨ ᱱᱩᱭ ᱚᱲᱟᱜ ᱨᱮ ᱦᱮᱱᱟᱭᱟ ᱟᱨ ᱩᱱᱟᱹᱜ ᱥᱟᱺᱜᱤᱧ ᱠᱷᱚᱱ ᱦᱮᱡ ᱠᱟᱱᱟ, ᱛᱚ ᱢᱮᱱᱫᱟ ᱥᱟᱭᱤᱱ ᱢᱮ, ᱥᱟᱭᱤᱱ ᱢᱮ, ᱛᱚ ᱥᱟᱭᱤᱱ ᱠᱮᱫᱟ, ᱚᱱᱟ ᱫᱚ ᱜᱟᱹᱞᱛᱤ ᱠᱮᱫᱟᱭ ᱥᱮ ᱢᱚᱡᱽ ᱠᱮᱫᱟᱭ? ᱱᱚᱣᱟ ᱫᱚ ᱮᱱᱛᱮᱫ ᱫᱤᱥᱚᱢ ᱦᱚᱲ ᱠᱚ ᱯᱷᱟᱭᱥᱟᱞᱟᱭᱟ᱾ ᱤᱧ ᱫᱚ ᱱᱚᱣᱟ ᱢᱤᱫᱴᱮᱡ ᱱᱚᱣᱟ ᱫᱤᱥᱚᱢ ᱦᱚᱲ ᱥᱟᱢᱟᱝ ᱨᱮᱧ ᱥᱚᱫᱚᱨ ᱫᱟ, ᱱᱚᱣᱟ ᱚᱠᱟ ᱞᱮᱠᱟ ᱚᱠᱚᱭ ᱥᱟᱭᱤᱱ ᱫᱟ, ᱚᱠᱚᱭ ᱵᱟᱭ ᱥᱟᱭᱤᱱ ᱫᱟ, ᱚᱱᱟ ᱫᱚ ᱟᱢ ᱴᱷᱮᱡ ᱠᱷᱚᱡ ᱜᱮ ᱱᱚᱣᱟ ᱵᱟᱰᱟᱭ ᱨᱮᱭᱟᱜ ᱤᱧ ᱠᱩᱨᱩᱢᱩᱴᱩᱭᱮᱫᱟ᱾ ᱟᱨ ᱱᱚᱜᱼᱚᱭ ᱟᱢᱮᱢ ᱞᱟᱹᱭ ᱠᱮᱫᱟ ᱡᱮ ᱚᱠᱟ ᱤᱧ ᱵᱟᱹᱧ ᱛᱟᱦᱮᱱ ᱠᱟᱱᱟ, ᱛᱚ ᱩᱱ ᱡᱚᱠᱷᱟᱡ ᱫᱚ ᱮᱱᱛᱮᱫ ᱱᱩᱭ ᱜᱮ ᱚᱠᱚᱭ ᱟᱢᱨᱮᱱ ᱵᱟᱵᱟ ᱦᱚᱲ ᱱᱩᱭ ᱜᱮ ᱥᱟᱭᱤᱱ ᱫᱟ, ᱟᱢᱟᱜ ᱧᱩᱛᱩᱢ ᱛᱮᱭ ᱥᱟᱭᱤᱱᱮᱫ ᱠᱟᱱᱟ᱾ ᱱᱚᱣᱟ ᱢᱟ ᱟᱢᱮᱢ ᱢᱮᱱ ᱠᱮᱫᱟ᱾ ᱟᱪᱪᱷᱟ, ᱟᱨ ᱱᱚᱜᱼᱚᱭ ᱚᱠᱟ ᱛᱚᱵᱮ ᱱᱚᱣᱟ ᱚᱠᱟ ᱟᱨᱳᱯ ᱠᱚ ᱞᱟᱜᱟᱣᱮᱫ, ᱱᱚᱣᱟ ᱫᱚ ᱵᱚᱞᱮ ᱟᱹᱣᱲᱤᱭᱟᱜ ᱠᱟᱱᱟ᱾ ᱟᱹᱣᱲᱤᱱᱟᱜ ᱠᱟᱱᱟ᱾ ᱟᱫᱚ ᱱᱚᱣᱟ ᱚᱠᱟ 11 ᱥᱮᱯᱴᱮᱢᱵᱚᱨ 2024 ᱦᱤᱞᱳᱜ ᱢᱚᱦᱮᱥᱯᱩᱨ ᱯᱨᱚᱠᱷᱚᱸᱰ ᱠᱚ ᱪᱟᱞᱟᱣ ᱮᱱᱟ ᱟᱨ BDO ᱥᱟᱦᱮᱵᱽ ᱠᱚ ᱧᱟᱯᱟᱢ ᱠᱮᱫᱮᱭᱟ᱾ ᱟᱨ ᱚᱸᱰᱮ ᱠᱚᱢ ᱥᱮ ᱠᱚᱢ ᱱᱚᱴᱤ ᱟᱛᱳ ᱨᱮᱱ ᱦᱚᱲ ᱠᱚ ᱪᱟᱞᱟᱣ ᱮᱱᱟ᱾ ᱟᱨ ᱚᱸᱰᱮ ᱪᱟᱞᱟᱣ ᱠᱟᱛᱮ BDO ᱥᱟᱦᱮᱵᱽ ᱠᱚ ᱞᱟᱹᱭ ᱟᱫᱮᱭᱟ ᱡᱮ ᱱᱚᱰᱮ ᱯᱚᱭᱥᱟᱭ ᱠᱚᱭᱮᱫ ᱞᱮᱭᱟ 20,000 ᱠᱟᱛᱮᱫ᱾ ᱟᱨ ᱩᱱᱟᱹᱜ ᱦᱚᱲ ᱠᱚ ᱨᱚᱲ ᱠᱮᱫᱟ, ᱱᱚᱴᱤ ᱟᱛᱳ ᱨᱮᱱ ᱦᱚᱲ᱾ ᱛᱚᱵᱮ ᱱᱚᱴᱤ ᱟᱛᱳ ᱨᱮᱱ ᱦᱚᱲ ᱩᱱᱠᱩ ᱮᱲᱮ ᱠᱚ ᱨᱚᱲ ᱫᱟᱲᱮᱭᱟᱜᱼᱟ ᱥᱮ ᱪᱮᱫ ᱞᱮᱠᱟ ᱟᱢᱟᱜ ᱦᱩᱫᱤᱥ ᱛᱮ? ᱞᱟᱹᱭ ᱢᱮ᱾ ᱦᱮᱸ, ᱛᱚ ᱤᱧᱟᱹᱜ ᱦᱩᱫᱤᱥ ᱨᱮ, ᱤᱧᱟᱹᱜ ᱢᱚᱱ ᱨᱮ ᱤᱧ ᱵᱟᱹᱧ ᱦᱟᱛᱟᱣ ᱠᱟᱫᱟ 1 ᱴᱟᱠᱟ ᱦᱚᱸ᱾ ᱡᱟᱦᱟᱸᱭ ᱜᱮ ᱢᱟᱱ ᱞᱤᱭᱟ ᱟᱯᱮ ᱢᱤᱫ ᱜᱷᱟᱹᱲᱤ ᱞᱟᱹᱜᱤᱫ ᱯᱮ ᱦᱮᱡ ᱠᱟᱱᱟ ᱱᱚᱰᱮ ᱤᱧ ᱴᱷᱮᱡ, ᱡᱩᱫᱤ ᱤᱧ ᱨᱟᱸᱜᱟᱣ ᱢᱮᱱᱟᱜ ᱠᱷᱟᱡ ᱢᱤᱫ ᱜᱷᱟᱹᱲᱤ ᱞᱟᱹᱜᱤᱫ ᱟᱯᱮᱧ ᱯᱷᱟᱸᱥᱟᱣ ᱫᱟᱲᱮ ᱯᱮᱭᱟ᱾ ᱦᱮᱸ? ᱡᱮ ᱟᱯᱮ ᱯᱮ ᱦᱮᱡ ᱞᱮᱱᱟ ᱤᱧ ᱴᱷᱮᱡ, ᱚᱲᱟᱜ ᱯᱮ ᱵᱚᱞᱚᱭᱮᱱᱟ, ᱢᱟᱱᱮ ᱡᱟᱦᱟᱱᱟᱜ ᱠᱩᱢᱵᱽᱲᱩ ᱠᱮᱫᱟ ᱯᱮ ᱥᱮ ᱡᱟᱦᱟᱱᱟᱜ ᱪᱷᱮᱲᱠᱷᱟᱱᱤ ᱠᱮᱭᱟ ᱯᱮ ᱤᱧ ᱥᱚᱸᱜᱮ, ᱚᱱᱟ ᱦᱚᱸ ᱟᱨᱳᱯ ᱢᱤᱫᱴᱮᱡ ᱦᱮᱱᱟᱜᱼᱟ᱾ ᱢᱟᱱᱮ ᱮᱲᱮᱱᱟᱜ ᱯᱷᱟᱸᱥᱟᱣ ᱞᱟᱹᱜᱤᱫ ᱡᱚᱛᱚ ᱜᱮᱵᱚᱱ ᱟᱭᱢᱟ ᱨᱚᱠᱚᱢ ᱵᱩᱫᱽᱫᱷᱤ ᱢᱮᱱᱟᱜᱼᱟ ᱵᱚᱞᱮ ᱮᱲᱮ ᱯᱷᱟᱸᱥᱟᱣ ᱞᱟᱹᱜᱤᱫ᱾ ᱦᱮᱸ᱾ ᱟᱫᱚ ᱱᱚᱣᱟ ᱞᱮᱠᱟᱨᱮ ᱛᱚᱵᱮ ᱩᱱᱟᱹᱜ ᱱᱚᱴᱤ ᱟᱛᱳ ᱨᱮᱱ ᱫᱚ ᱟᱢ ᱪᱮᱛᱟᱱ ᱨᱮ ᱢᱤᱫᱴᱮᱡ ᱟᱨᱳᱯ ᱜᱮᱠᱚ ᱞᱟᱜᱟᱣ ᱠᱟᱫᱟ, ᱵᱚᱞᱮ ᱟᱢ ᱫᱚ ᱯᱚᱭᱥᱟ ᱫᱚ ᱵᱟᱢ ᱦᱟᱛᱟᱣᱮᱫ ᱛᱟᱠᱚᱣᱟ᱾ ᱵᱟᱝ᱾ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱱᱚᱴᱤ ᱟᱛᱳ ᱨᱮ, ᱱᱚᱴᱤ ᱟᱛᱳ ᱨᱮ ᱤᱱᱟᱹᱜ ᱦᱚᱲ ᱠᱚ ᱪᱟᱞᱟᱣ ᱞᱮᱱᱟ, ᱛᱚ ᱡᱚᱛᱚ ᱦᱚᱲ ᱫᱚ ᱟᱣᱟᱥ ᱵᱟᱠᱚ ᱦᱟᱛᱟᱣ ᱠᱟᱫᱟ ᱥᱮ ᱵᱟᱹᱧ ᱮᱢ ᱠᱟᱜ ᱠᱚᱣᱟ᱾ ᱦᱮᱸ, ᱛᱚ ᱩᱱᱠᱩ ᱪᱤᱠᱟ ᱛᱮᱠᱚ ᱨᱚᱲ ᱫᱟᱲᱮᱭᱟᱜᱼᱟ ᱵᱤᱱᱟᱹ ᱟᱣᱟᱥ ᱵᱟᱞᱟ ᱦᱚᱲ ᱡᱮ ᱤᱧ 20,000 ᱤᱧ ᱮᱢ ᱠᱟᱣᱫᱮᱭᱟ ᱢᱩᱠᱷᱤᱭᱟᱹ? ᱦᱮᱸ? ᱟᱪᱪᱷᱟ, ᱱᱚᱣᱟ ᱟᱢᱟᱜ ᱯᱚᱧᱪᱟᱭᱮᱛ ᱨᱮ ᱛᱤᱱᱟᱹᱜ ᱟᱣᱟᱥ ᱦᱩᱭ ᱠᱟᱱᱟ? ᱚᱠᱟ ᱟᱵᱚᱣᱟᱜ ᱟᱣᱟᱥ ᱠᱟᱱᱟ? 70, 72 ᱴᱤ ᱦᱩᱭ, 75᱾ ᱢᱟᱱᱮ ᱱᱤᱭᱟᱹ ᱟᱵᱚᱣᱟᱜ ᱟᱣᱟᱥ 75 ᱴᱤ ᱦᱩᱭ ᱠᱟᱱᱟ᱾ ᱞᱟᱦᱟ ᱞᱤᱥᱴ ᱨᱮ? ᱞᱟᱦᱟ ᱞᱤᱥᱴ᱾ ᱟᱨ ᱤᱱᱟᱹ ᱛᱟᱭᱚᱢ ᱦᱮᱡ ᱠᱟᱱᱟ ᱞᱤᱥᱴ ᱥᱮ ᱵᱟᱝ ᱦᱮᱡ ᱠᱟᱱᱟ? ᱱᱤᱛ ᱫᱚ ᱵᱟᱝ ᱦᱮᱡ ᱠᱟᱱᱟ, ᱢᱟᱱᱮ ᱜᱨᱟᱢ, ᱦᱮᱸ᱾ ᱦᱮᱸ᱾ ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱡᱟᱦᱟᱸ ᱛᱟᱦᱮᱸ ᱠᱟᱱᱟ, ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ᱾ ᱵᱷᱤᱰᱤᱭᱳ ᱠᱞᱤᱯ ᱧᱮᱞ ᱠᱟᱛᱮ ᱪᱮᱫ ᱵᱚᱱ ᱵᱩᱡᱷᱟᱹᱣ ᱠᱮᱫᱟ? ᱡᱩᱫᱤ ᱡᱟᱦᱟᱱᱟᱜ ᱵᱚᱱ ᱵᱩᱡᱷᱟᱹᱣ ᱠᱮᱫ ᱠᱷᱟᱡ, ᱚᱵᱚᱥᱥᱳᱭ ᱟᱯᱮ ᱠᱚᱢᱮᱱᱴ ᱨᱮᱯᱮ ᱞᱟᱹᱭ ᱛᱟᱵᱚᱱᱟ᱾ ᱛᱚ ᱤᱧᱟᱹᱜ ᱚᱯᱤᱱᱤᱭᱚᱱ ᱫᱚ ᱤᱧ ᱞᱟᱹᱭ ᱫᱚᱦᱚ ᱟᱯᱮ ᱠᱟᱱ ᱜᱮᱭᱟ᱾ ᱤᱧᱟᱹᱜ ᱚᱯᱤᱱᱤᱭᱚᱱ ᱫᱚ ᱱᱚᱣᱟ ᱠᱟᱱ ᱜᱮᱭᱟ ᱡᱮ ᱵᱚᱞᱮ ᱡᱟᱦᱟᱸᱭ 100 ᱡᱚᱱ ᱠᱟᱛᱷᱟ ᱠᱚ ᱨᱚᱲ ᱠᱟᱜᱼᱟ, ᱱᱚᱣᱟ ᱜᱮ ᱥᱟᱹᱨᱤᱭᱟ᱾ ᱱᱟᱦᱟᱜ ᱱᱩᱠᱤᱱ ᱡᱟᱦᱟᱸᱭ ᱵᱟᱨ ᱦᱚᱲ ᱠᱤᱱ ᱨᱚᱲᱮᱫ ᱠᱟᱱᱟ, ᱵᱟᱱᱟᱨ ᱢᱩᱠᱷᱤᱭᱟᱹ ᱦᱟᱲᱟᱢ ᱵᱩᱲᱦᱤ, ᱱᱟᱦᱟᱜ ᱱᱩᱠᱤᱱᱟᱜ ᱠᱟᱛᱷᱟ ᱫᱚ ᱮᱠᱟᱞ ᱛᱮᱜᱮ ᱵᱟᱝ ᱤᱧ ᱯᱟᱹᱛᱭᱟᱹᱣᱟᱜ ᱠᱟᱱᱟ᱾ ᱟᱨ ᱥᱮ ᱵᱟᱝ ᱱᱩᱠᱤᱱᱟᱜ ᱠᱟᱛᱷᱟ ᱫᱚ ᱵᱟᱝ ᱵᱚᱱ ᱪᱟᱞᱟᱣᱟ᱾ ᱤᱧᱟᱹᱜ ᱠᱮᱦᱱᱟ ᱫᱚ ᱱᱚᱣᱟ ᱠᱟᱱᱟ, ᱠᱟᱨᱚᱱ ᱪᱮᱫᱟᱜ ᱥᱮ 100 ᱡᱚᱱᱟᱜ ᱠᱟᱛᱷᱟ ᱫᱚ ᱳᱡᱚᱱ ᱡᱟᱹᱥᱛᱤ ᱜᱮᱭᱟ, ᱟᱨ ᱡᱟᱦᱟᱸᱭ ᱵᱟᱨ ᱦᱚᱲᱟᱜ ᱠᱟᱛᱷᱟ ᱫᱚ ᱳᱡᱚᱱ ᱦᱟᱞᱠᱟ ᱜᱮᱭᱟ᱾ ᱚᱱᱟᱛᱮ ᱡᱟᱦᱟᱸ ᱞᱮᱠᱟ ᱵᱩᱡᱷᱟᱹᱣ ᱧᱟᱢᱚᱜ ᱠᱟᱱᱟ, ᱵᱷᱤᱰᱤᱭᱳ ᱨᱮᱠᱚ ᱞᱟᱹᱭᱮᱫ ᱠᱟᱱᱟ, ᱵᱚᱭᱟᱱ ᱠᱚ ᱮᱢᱮᱫ ᱠᱟᱱᱟ ᱫᱤᱥᱚᱢ ᱨᱮᱱ ᱦᱚᱲ, ᱛᱚ ᱩᱱᱠᱩ ᱫᱤᱥᱚᱢ ᱨᱮᱱ ᱦᱚᱲᱟᱜ ᱠᱟᱛᱷᱟ ᱜᱮ ᱥᱟᱹᱨᱤᱭᱟ ᱤᱧ ᱛᱚᱨᱚᱯ ᱥᱮᱫ ᱠᱷᱚᱱ ᱫᱚ᱾ ᱱᱟᱦᱟᱜ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱴᱷᱤᱠ ᱜᱮᱭᱟ? ᱟᱨ ᱤᱧ ᱨᱤᱯᱞᱟᱭ ᱤᱧ ᱮᱢᱟ ᱯᱮᱭᱟ, ᱴᱷᱤᱠ ᱜᱮᱭᱟ? ᱛᱚ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫᱟ᱾ ᱟᱨ ᱱᱮᱠᱥᱴ ᱵᱚᱱ ᱧᱟᱯᱟᱢᱟ᱾ ᱢᱟ ᱛᱚᱵᱮ ᱱᱤᱭᱟᱹ ᱠᱟᱛᱮ ᱜᱮ ᱡᱚᱦᱟᱨ᱾